Santali NET SET, WB SSC, WB TET, P TET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱫᱚᱵᱚᱱ ᱯᱟᱲᱦᱟᱜᱼᱟ ᱛᱤᱨᱭᱳ ᱪᱮᱛᱟᱱ ᱚᱱᱚᱬᱦᱮ ᱨᱮᱱᱟᱜ 9 ᱱᱟᱢᱵᱟᱨ ᱚᱱᱚᱬᱦᱮ, ᱪᱤᱨᱤᱡ ᱵᱤᱨᱤᱡ ᱫᱷᱚᱱ᱾ ᱛᱚ ᱱᱚᱣᱟ ᱚᱱᱚᱬᱦᱮ ᱫᱚᱭ ᱚᱞ ᱟᱠᱟᱫᱟ ᱦᱚᱨᱤᱦᱚᱨ ᱦᱟᱸᱥᱫᱟ ᱜᱚᱢᱠᱮ᱾ ᱱᱚᱣᱟ ᱚᱱᱚᱬᱦᱮ ᱵᱚᱱ ᱯᱟᱲᱦᱟᱣᱟ᱾ ᱪᱚᱞᱚ ᱛᱟᱦᱚᱞᱮ᱾ ᱛᱟᱦᱮᱱ ᱢᱮᱥᱮ ᱯᱷᱩᱨᱜᱟᱹᱞ, ᱟᱹᱭᱠᱟᱹᱣ ᱢᱮᱥᱮ ᱪᱤᱨᱜᱟᱹᱞ, ᱦᱟᱯᱲᱟᱢ ᱟᱨᱡᱟᱣ ᱟᱢᱟᱜ ᱥᱤᱨᱡᱚᱱ ᱥᱤᱨᱡᱟᱹᱣ᱾ ᱫᱩᱞᱟᱹᱲ ᱛᱤᱧ ᱤᱧᱤᱧ ᱢᱮᱫ ᱟᱞᱚ ᱥᱮᱢ ᱟᱹᱣᱡᱷᱟᱹᱲ ᱟᱹᱲᱡᱷᱟᱹᱣ, ᱨᱮᱛᱮᱫ ᱠᱚᱛᱮᱡ ᱵᱟᱦᱟ, ᱪᱤᱫᱽᱨᱤᱡ ᱵᱤᱫᱽᱨᱤᱡ ᱥᱟᱠᱟᱢ᱾ ᱥᱟᱶᱛᱟ ᱨᱮ ᱥᱟᱡᱽ ᱟᱠᱟᱱ ᱠᱤᱲᱚᱝ ᱠᱚᱲᱚᱝ ᱵᱟᱱᱟᱢ, ᱥᱟᱹᱜᱩᱱ ᱟᱠᱟᱱ ᱟᱢᱟᱜ ᱠᱷᱮᱨᱣᱟᱲ ᱨᱮ ᱡᱟᱱᱟᱢ᱾ ᱨᱤᱰᱤᱢ ᱨᱤᱰᱤᱢ ᱛᱩᱢᱫᱟᱜ ᱴᱟᱢᱟᱠ ᱫᱟᱲᱟᱢ ᱫᱩᱲᱩᱢ, ᱨᱟᱹᱥᱠᱟᱹ ᱜᱮ ᱪᱟᱯᱮ ᱚᱪᱚᱭ ᱢᱮ ᱡᱤᱣᱤ ᱡᱚᱱᱚᱢ ᱨᱮ᱾ ᱜᱩᱢᱩᱨ ᱜᱩᱢᱩᱨ ᱛᱟᱠᱮᱨ ᱚᱪᱚᱭ ᱢᱮ ᱠᱩᱸᱫᱟᱹᱣ ᱵᱟᱱᱟᱢ ᱨᱮ᱾ ᱠᱷᱮᱨᱣᱟᱲ ᱥᱤᱵᱤᱞ ᱥᱮᱨᱮᱧ, ᱥᱟᱱᱛᱟᱲ ᱥᱤᱵᱤᱞ ᱟᱲᱟᱝ᱾ ᱡᱚᱨᱚ ᱚᱰᱚᱝᱚᱜ ᱠᱟᱱ ᱚᱨᱣᱟᱞ ᱯᱟᱨᱚᱢ ᱯᱟᱨᱛᱩᱞ ᱵᱟᱦᱮᱨ, ᱪᱷᱤᱞᱠᱟᱹᱣ ᱚᱰᱚᱝᱚᱜ ᱠᱟᱱ ᱟᱛᱟᱝ ᱯᱮᱨᱮᱡ ᱟᱸᱡᱽᱞᱮ ᱥᱟᱲᱮᱨ᱾ ᱟᱛᱟᱝ ᱢᱮᱥᱮ ᱟᱸᱡᱽᱞᱮ ᱯᱮᱨᱮᱡ ᱪᱤᱨᱤᱡ ᱵᱤᱨᱤᱡ ᱫᱷᱚᱱ, ᱟᱛᱟᱝ ᱢᱮᱥᱮ ᱜᱚᱪᱷᱟ ᱯᱮᱨᱮᱡ ᱦᱤᱨᱤᱡ ᱯᱟᱹᱥᱤᱨ ᱢᱚᱱ᱾ ᱟᱢᱟᱜ ᱜᱩᱛᱩ ᱜᱟᱞᱟᱝ ᱟᱲᱟᱝ ᱫᱤᱱᱜᱮ ᱠᱤᱲᱤᱡ ᱠᱟᱲᱟᱝ᱾ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ᱾ ᱛᱚ ᱱᱚᱣᱟ ᱚᱱᱚᱬᱦᱮ ᱛᱟᱞᱟᱛᱮ ᱪᱤᱨᱤᱡ ᱵᱤᱨᱤᱡ ᱫᱷᱚᱱ ᱢᱮᱱᱫᱚ ᱟᱵᱚᱣᱟᱜ ᱡᱟᱦᱟᱸ ᱫᱷᱚᱱ, ᱡᱚᱛᱚ ᱠᱷᱚᱱᱟᱜ ᱢᱟᱨᱟᱝ ᱫᱷᱚᱱ ᱫᱚ ᱦᱩᱭᱩᱜ ᱠᱟᱱᱟ ᱟᱵᱚᱣᱟᱜ ᱢᱚᱱ ᱜᱮ᱾ ᱟᱢᱟᱜ ᱡᱩᱫᱤ ᱢᱟᱨᱟᱝ ᱢᱚᱱᱮ ᱠᱟᱱ ᱛᱟᱢᱟ, ᱛᱟᱦᱚᱞᱮ ᱟᱢ ᱥᱟᱱᱟᱢ ᱞᱮᱠᱟᱱᱟᱜ ᱠᱟᱹᱢᱤ, ᱢᱟᱨᱟᱝ ᱢᱟᱨᱟᱝ ᱠᱟᱹᱢᱤ ᱠᱚᱢ ᱠᱚᱨᱟᱣ ᱫᱟᱲᱮᱭᱟᱜᱼᱟ᱾ ᱥᱮ ᱡᱟᱦᱟᱸ ᱞᱮᱠᱟᱱᱟᱜ ᱮᱴᱠᱮᱴᱚᱬᱮ ᱥᱟᱱᱟᱢᱟᱜ ᱜᱮᱢ ᱥᱩᱥᱟᱹᱨ ᱥᱮ ᱥᱚᱢᱟᱫᱷᱟᱱ ᱫᱟᱲᱮᱭᱟᱜᱼᱟ᱾ ᱟᱨ ᱟᱢ ᱚᱠᱟ ᱞᱮᱠᱟᱢ ᱢᱚᱱᱮᱭᱟ, ᱦᱮᱸ, ᱛᱚ ᱚᱱᱟ ᱞᱮᱠᱟᱛᱮ ᱱᱚᱰᱮ ᱢᱩᱪᱟᱹᱫ ᱞᱟᱭᱤᱱ ᱫᱚ ᱱᱚᱰᱮ ᱪᱮᱫ ᱵᱚᱱ ᱢᱮᱱᱮᱫ ᱠᱟᱱᱟ, ᱡᱮ ᱟᱛᱟᱝ ᱢᱮᱥᱮ ᱜᱚᱪᱷᱟ ᱯᱮᱨᱮᱡ ᱦᱤᱨᱤᱡ ᱯᱟᱹᱥᱤᱨ ᱢᱚᱱ, ᱟᱢᱟᱜ ᱜᱩᱛᱩ ᱜᱟᱞᱟᱝ ᱟᱲᱟᱝ ᱫᱤᱱᱜᱮ ᱠᱤᱲᱤᱡ ᱠᱟᱲᱟᱝ᱾ ᱛᱚ ᱢᱩᱪᱟᱹᱫ ᱨᱮᱱᱟᱜ ᱡᱟᱦᱟᱸ ᱫᱷᱟᱨ ᱠᱟᱱᱟ, ᱱᱚᱣᱟ ᱢᱩᱪᱟᱹᱫ ᱨᱮᱱᱟᱜ ᱫᱷᱟᱨ ᱜᱮ ᱟᱹᱰᱤ ᱤᱢᱯᱚᱨᱴᱮᱱᱴ ᱠᱟᱛᱷᱟ ᱢᱩᱪᱟᱹᱫ ᱨᱮ ᱱᱚᱰᱮ ᱞᱟᱹᱭᱮᱫ ᱠᱟᱱᱟᱭ᱾ ᱪᱤᱨᱤᱡ ᱵᱤᱨᱤᱡ ᱫᱷᱚᱱ ᱢᱮᱱᱛᱮ ᱫᱚ ᱟᱵᱚᱣᱟᱜ ᱢᱚᱱ ᱡᱩᱫᱤ ᱦᱟᱱᱛᱮ ᱱᱟᱛᱮᱜᱼᱟ, ᱡᱟᱦᱟᱸ ᱛᱤᱱᱟᱹᱜ ᱴᱟᱠᱟ ᱯᱚᱭᱥᱟ ᱵᱚᱱ ᱟᱨᱡᱟᱣᱮᱫ ᱠᱟᱱᱟ, ᱢᱚᱱᱮ ᱨᱮ ᱡᱩᱫᱤ ᱴᱷᱤᱠ ᱴᱷᱟᱠ ᱨᱮ ᱠᱟᱹᱢᱤ ᱨᱮ ᱵᱟᱵᱚᱱ ᱵᱮᱵᱚᱦᱟᱨ ᱫᱟᱲᱮᱭᱟᱜᱼᱟ, ᱮᱸᱰᱮᱠᱷᱟᱱ ᱟᱵᱚᱣᱟᱜ ᱥᱟᱱᱟᱢᱟᱜ ᱜᱮ ᱫᱩᱠ ᱨᱮᱱᱟᱜ ᱚᱠᱛᱚ ᱜᱮᱵᱚᱱ ᱥᱮᱴᱮᱨᱚᱜᱼᱟ᱾ ᱢᱮᱱᱫᱚ ᱡᱟᱦᱟᱱ ᱠᱟᱹᱢᱤ ᱨᱮᱜᱮ ᱴᱟᱠᱟ ᱯᱚᱭᱥᱟ ᱨᱮᱱᱟᱜ ᱡᱩᱫᱤ ᱥᱚᱴᱷᱤᱠ ᱵᱮᱣᱦᱟᱨ, ᱚᱠᱟᱨᱮ ᱛᱤᱱᱟᱹᱜ ᱴᱟᱠᱟ ᱠᱷᱚᱨᱪᱟᱭᱟ, ᱚᱠᱟᱨᱮ ᱥᱮ ᱚᱠᱟ ᱞᱟᱹᱜᱤᱫ ᱛᱮ ᱱᱚᱣᱟ ᱛᱤᱱᱟᱹᱜ ᱴᱟᱠᱟᱧ ᱫᱚᱦᱚ ᱠᱟᱜᱼᱟ ᱦᱟᱯᱮᱱ ᱫᱤᱱ ᱞᱟᱹᱜᱤᱫ, ᱦᱮᱸ, ᱱᱚᱣᱟ ᱠᱚ ᱡᱩᱫᱤ ᱟᱵᱚᱣᱟᱜ ᱢᱚᱱᱮ ᱨᱮ ᱡᱚᱛᱷᱟᱛ ᱥᱟᱺᱦᱤᱡ ᱵᱟᱝ ᱢᱮᱱᱮᱡᱽᱢᱮᱱᱴ, ᱢᱮᱱᱫᱚ ᱡᱚᱛᱷᱟᱛ ᱥᱟᱺᱦᱤᱡ ᱵᱟᱵᱚᱱ ᱮᱯᱮᱢ ᱪᱟᱯᱟᱞᱟ, ᱵᱟᱵᱚᱱ ᱫᱟᱲᱮᱭᱟᱜᱼᱟ, ᱮᱸᱰᱮᱠᱷᱟᱱ ᱫᱚ ᱠᱤᱱᱛᱩ ᱟᱵᱚᱣᱟᱜ ᱟᱹᱰᱤ ᱞᱮᱠᱟᱱᱟᱜ ᱮᱴᱠᱮᱴᱚᱬᱮ ᱡᱟᱦᱟᱸ ᱫᱚ ᱱᱚᱰᱮ ᱧᱮᱞ ᱧᱟᱢᱚᱜ ᱠᱟᱱᱟ᱾ ᱟᱨ ᱡᱟᱦᱟᱸ ᱠᱚ ᱢᱮᱱᱟᱜ ᱟᱠᱟᱫᱟ ᱡᱮ ᱪᱤᱠᱟᱹ ᱦᱤᱨᱤᱡ ᱯᱟᱹᱥᱤᱨ ᱜᱚᱴᱟ ᱜᱮ, ᱠᱤᱱᱛᱩ ᱡᱟᱦᱟᱸ ᱫᱚ ᱫᱷᱚᱱ ᱫᱚ ᱢᱮᱱᱟᱜ ᱟᱠᱟᱫᱟ᱾ ᱡᱟᱦᱟᱱᱟᱜ ᱠᱟᱹᱢᱤ ᱛᱮᱜᱮ, ᱡᱟᱦᱟᱸ ᱞᱮᱠᱟᱱᱟᱜ ᱠᱟᱹᱢᱤ ᱫᱟᱨᱟᱭ ᱛᱮᱜᱮ ᱟᱵᱚ ᱫᱷᱚᱱ ᱵᱚᱱ ᱪᱤᱠᱟᱹᱭᱟ, ᱟᱨᱡᱟᱣ ᱫᱟᱲᱮᱭᱟᱜᱼᱟ᱾ ᱱᱚᱣᱟ ᱫᱷᱟᱹᱨᱛᱤ ᱨᱮ ᱟᱹᱰᱤ ᱞᱮᱠᱟᱱ ᱠᱟᱹᱢᱤ ᱢᱮᱱᱟᱜ ᱟᱠᱟᱫᱟ᱾ ᱥᱟᱱᱟᱢ ᱞᱮᱠᱟᱱ ᱠᱟᱹᱢᱤ ᱫᱟᱨᱟᱭ ᱛᱮᱜᱮ ᱟᱵᱚᱣᱟᱜ ᱡᱟᱦᱟᱸ ᱛᱤᱱᱟᱹᱜ ᱡᱤᱭᱚᱱ ᱵᱤᱛᱟᱹᱣ ᱨᱮ ᱥᱮ ᱡᱤᱭᱚᱱ ᱠᱷᱟᱸᱰᱟᱣ ᱨᱮ ᱟᱵᱚᱣᱟᱜ ᱡᱟᱦᱟᱸ ᱛᱤᱱᱟᱹᱜ ᱠᱟᱹᱣᱰᱤ ᱥᱮ ᱚᱨᱛᱷᱚᱱᱳᱭᱛᱤᱠ, ᱠᱟᱹᱣᱰᱤᱭᱟᱹᱨᱤ, ᱦᱮᱸ, ᱥᱚᱢᱟᱡᱽ ᱞᱮᱠᱟᱛᱮ, ᱫᱷᱚᱨᱚᱢ ᱞᱮᱠᱟᱛᱮ, ᱦᱮᱸ, ᱛᱚ ᱡᱟᱦᱟᱸ ᱞᱮᱠᱟᱛᱮ ᱟᱵᱚᱣᱟᱜ ᱱᱚᱣᱟ ᱫᱷᱚᱱ ᱨᱮᱱᱟᱜ ᱵᱮᱣᱦᱟᱨ ᱧᱮᱞᱚᱜ ᱠᱟᱱᱟ, ᱛᱚ ᱚᱱᱟ ᱫᱷᱚᱱ ᱚᱠᱟ ᱞᱮᱠᱟ ᱛᱮᱵᱚᱱ ᱟᱨᱡᱟᱣᱟ ᱟᱨ ᱚᱱᱟ ᱫᱷᱚᱱ ᱚᱠᱟ ᱞᱮᱠᱟ ᱵᱚᱱ ᱵᱮᱣᱦᱟᱨᱟ, ᱱᱚᱣᱟ ᱠᱟᱛᱷᱟ ᱥᱚᱴᱷᱤᱠ ᱥᱟᱺᱦᱤᱡ ᱛᱮ ᱥᱟᱞᱟ ᱜᱚᱴᱟ ᱠᱟᱛᱮ ᱠᱟᱹᱢᱤ ᱨᱮ ᱡᱚᱲᱟᱣ ᱦᱩᱭᱩᱜᱼᱟ᱾ ᱛᱟᱦᱮᱱ ᱢᱮᱥᱮ ᱯᱷᱩᱨᱜᱟᱹᱞ, ᱟᱹᱭᱠᱟᱹᱣ ᱢᱮ ᱪᱤᱨᱜᱟᱹᱞ, ᱦᱟᱯᱲᱟᱢ ᱟᱨᱡᱟᱣ ᱟᱢᱟᱜ ᱥᱤᱨᱡᱚᱱ ᱥᱤᱨᱡᱟᱹᱣ, ᱫᱩᱞᱟᱹᱲ ᱛᱤᱧ ᱤᱧᱤᱡ ᱟᱞᱚ ᱥᱮᱢ ᱩᱡᱷᱟᱹᱲ᱾ ᱱᱚᱣᱟ ᱛᱷᱟᱨ ᱡᱟᱦᱟᱸ ᱱᱚᱰᱮ ᱞᱟᱹᱭᱚᱜ ᱠᱟᱱᱟ ᱡᱮ ᱯᱷᱩᱨᱜᱟᱹᱞ ᱢᱮᱱᱫᱚ ᱥᱟᱫᱷᱤᱱ ᱵᱷᱟᱵᱽᱛᱮ ᱡᱟᱦᱟᱱᱟᱜ ᱩᱭᱦᱟᱹᱨ ᱪᱤᱱᱛᱟᱹ ᱵᱷᱟᱵᱽᱱᱟ, ᱦᱮᱸ, ᱟᱨ ᱟᱹᱭᱠᱟᱹᱣ ᱢᱮ ᱪᱤᱨᱜᱟᱹᱞ, ᱢᱮᱱᱫᱚ ᱢᱩᱠᱛᱚ ᱵᱷᱟᱵᱽᱛᱮ ᱟᱢᱟᱜ ᱩᱭᱦᱟᱹᱨ ᱵᱷᱟᱵᱽᱱᱟ ᱠᱟᱹᱢᱤ ᱯᱟᱥᱱᱟᱣ ᱨᱮᱱᱟᱜ ᱡᱟᱦᱟᱸ ᱫᱟᱲᱮ ᱦᱟᱯᱲᱟᱢ ᱠᱚᱠᱚ ᱟᱢ ᱠᱚ ᱮᱢ ᱦᱚᱴᱚ ᱟᱠᱟᱫ ᱢᱮᱭᱟ, ᱥᱮ ᱦᱟᱯᱲᱟᱢ ᱠᱚᱣᱟᱜ ᱫᱤᱞ ᱫᱟᱲᱮ ᱛᱮ ᱟᱢ ᱥᱤᱨᱡᱚᱱ ᱪᱮᱛᱟᱱ ᱨᱮ ᱱᱟᱱᱟ ᱦᱩᱱᱟᱹᱨ ᱥᱤᱨᱡᱟᱹᱣ ᱢᱮ᱾ ᱥᱤᱨᱡᱚᱱ ᱪᱮᱛᱟᱱ ᱨᱮ ᱱᱟᱱᱟ ᱦᱩᱱᱟᱹᱨ ᱡᱤᱱᱤᱥ ᱥᱤᱨᱡᱟᱹᱣ ᱢᱮ᱾ ᱫᱩᱞᱟᱹᱲ ᱛᱤᱧ ᱤᱧ ᱟᱞᱚᱢ ᱥᱮᱢ ᱟᱹᱣᱡᱷᱟᱹᱲᱟᱹᱜᱼᱟ᱾ ᱟᱨ ᱡᱟᱦᱟᱱ ᱠᱟᱹᱢᱤ ᱠᱚᱨᱟᱣ ᱞᱟᱹᱜᱤᱫ ᱛᱮ ᱟᱢ ᱢᱚᱱᱮᱨᱮ ᱟᱞᱚᱢ ᱟᱹᱴᱩ ᱯᱟᱹᱴᱩᱜᱼᱟ, ᱢᱮᱱᱫᱚ ᱥᱟᱱᱟᱢᱟᱜ ᱜᱮ ᱫᱷᱳᱨᱡᱚ ᱟᱛᱮᱫ, ᱢᱮᱱᱫᱚ ᱫᱷᱤᱨ ᱢᱚᱱᱮ ᱟᱛᱮᱫ ᱚᱱᱟ ᱠᱟᱹᱢᱤ ᱨᱮ ᱥᱮ ᱠᱟᱹᱢᱤ ᱨᱮᱱᱟᱜ ᱠᱩᱨᱩᱢᱩᱴᱩᱭ ᱢᱮ᱾ ᱛᱚᱵᱮ ᱟᱱᱟᱜ ᱚᱱᱟ ᱨᱮᱱᱟᱜ ᱡᱟᱦᱟᱸ ᱚᱨᱡᱚ ᱥᱮ ᱢᱚᱡᱽᱨᱚᱥ ᱟᱢᱮᱢ ᱧᱟᱢ ᱫᱟᱲᱮᱭᱟᱜᱼᱟ᱾ ᱚᱱᱟᱜᱮ ᱢᱮᱱᱫᱟᱭ ᱟᱹᱣᱡᱷᱟᱹᱲᱚᱜᱼᱟ᱾ ᱦᱮᱸ, ᱨᱮᱛᱮᱫ ᱠᱮᱛᱮᱡ ᱵᱟᱦᱟ, ᱪᱤᱨᱤᱡ ᱵᱤᱫᱨᱤᱡ ᱥᱟᱠᱟᱢ, ᱥᱟᱶᱛᱟ ᱨᱮ ᱥᱟᱡᱽ ᱟᱠᱟᱱ ᱠᱟᱲᱟᱝ ᱠᱟᱲᱟᱝ ᱵᱟᱱᱟᱢ, ᱠᱤᱲᱚᱝ ᱠᱚᱲᱚᱝ ᱵᱟᱱᱟᱢ, ᱥᱟᱹᱜᱩᱱ ᱟᱠᱟᱱ ᱟᱢᱟᱜ ᱠᱷᱮᱨᱣᱟᱲ ᱨᱮ ᱡᱟᱱᱟᱢ᱾ ᱱᱚᱰᱮ ᱢᱤᱫᱴᱟᱝ ᱟᱹᱰᱤ ᱢᱟᱨᱟᱝ ᱠᱟᱛᱷᱟ ᱱᱚᱰᱮ ᱢᱮᱱᱚᱜ ᱠᱟᱱᱟ, ᱨᱮᱛᱮᱫ ᱢᱮᱛᱮᱡ ᱵᱟᱦᱟ ᱢᱮᱱᱫᱚ ᱱᱚᱣᱟ ᱫᱷᱟᱹᱨᱛᱤ ᱯᱩᱨᱤ ᱨᱮ ᱱᱩᱠᱩ ᱢᱟᱹᱱᱢᱤᱭᱟᱜ ᱡᱚᱱᱚᱢ, ᱦᱮᱸ, ᱫᱟᱨᱮ ᱨᱮ ᱢᱤᱫᱴᱟᱝ ᱥᱟᱠᱟᱢ ᱚᱠᱟ ᱞᱮᱠᱟ ᱛᱟᱦᱮᱱᱟ, ᱚᱱᱠᱟᱜᱮ ᱟᱵᱚ ᱢᱤᱫᱴᱟᱝ ᱡᱟᱹᱛᱤ ᱨᱮᱱ ᱢᱟᱹᱱᱢᱤ ᱠᱚᱦᱚᱸ ᱚᱱᱠᱟᱜᱮ ᱯᱟᱥᱱᱟᱣ ᱢᱮᱱᱟᱜ ᱟᱠᱟᱫ ᱵᱚᱱᱟ ᱱᱚᱣᱟ ᱫᱷᱟᱹᱨᱛᱤ ᱨᱮ᱾ ᱥᱟᱶᱛᱟ ᱥᱚᱢᱟᱡᱽ ᱥᱟᱡᱽ ᱟᱠᱟᱱ ᱞᱮᱫᱟᱭ, ᱥᱟᱶᱛᱟ ᱟᱵᱚᱣᱟᱜ ᱚᱱᱟᱜᱮ ᱥᱟᱡᱟᱣ ᱟᱠᱟᱱᱟ᱾ ᱦᱮᱸ, ᱫᱟᱨᱮ ᱥᱟᱠᱟᱢ ᱚᱠᱟ ᱞᱮᱠᱟ ᱟᱡ ᱫᱟᱨᱮ ᱨᱮ ᱥᱟᱠᱟᱢ ᱟᱠᱟᱱᱟ, ᱚᱱᱠᱟᱜᱮ ᱟᱵᱚ ᱥᱚᱢᱟᱡᱽ ᱨᱮ ᱢᱟᱹᱱᱢᱤ ᱠᱚᱣᱟᱜ ᱥᱚᱢᱟᱡᱽ ᱵᱮᱵᱚᱥᱛᱷᱟ ᱚᱱᱠᱟᱜᱮ ᱥᱟᱡᱟᱣ ᱢᱮᱱᱟᱜ ᱟᱠᱟᱫᱟ᱾ ᱛᱤᱲᱟᱹᱝ ᱠᱚᱲᱚᱝ ᱵᱟᱱᱟᱢ, ᱢᱮᱱᱫᱚ ᱵᱟᱱᱟᱢ ᱨᱮᱱᱟᱜ ᱚᱠᱟᱴᱟᱜ ᱛᱟᱨ ᱥᱮ ᱚᱠᱟ ᱞᱮᱠᱟ ᱨᱮᱛᱟ ᱞᱮᱠᱷᱟᱱ ᱥᱮ ᱚᱠᱟ ᱞᱮᱠᱟᱱ ᱚᱠᱛᱚ ᱨᱮ, ᱵᱤᱵᱷᱤᱱᱱᱚ ᱚᱠᱛᱚ ᱨᱮᱱᱟᱜ ᱚᱱᱠᱟ ᱜᱮ ᱥᱟᱰᱮ ᱨᱟᱠᱟᱵᱼᱟ᱾ ᱛᱚ ᱥᱟᱹᱜᱩᱱ ᱟᱠᱟᱱ ᱟᱢᱟᱜ ᱠᱷᱮᱨᱣᱟᱲ ᱨᱮ ᱡᱟᱱᱟᱢ, ᱢᱮᱱᱫᱚ ᱟᱢ ᱡᱮ ᱠᱷᱮᱨᱣᱟᱲ ᱥᱮ ᱥᱟᱱᱛᱟᱲ ᱡᱟᱹᱛᱤ ᱨᱮᱢ ᱡᱟᱱᱟᱢ ᱟᱠᱟᱱᱟ, ᱦᱮᱸ, ᱛᱚ ᱱᱚᱰᱮ ᱡᱩᱫᱤ ᱟᱢᱮᱢ ᱢᱚᱱᱮᱭᱟ ᱡᱮ ᱟᱹᱰᱤ ᱱᱤᱫᱷᱟᱹᱱ ᱡᱟᱹᱛᱤ ᱨᱤᱧ ᱡᱟᱱᱟᱢ ᱟᱠᱟᱱᱟ, ᱱᱚᱣᱟ ᱡᱟᱹᱛᱤ ᱠᱷᱚᱱᱟᱜ ᱤᱧ ᱚᱠᱟ ᱞᱮᱠᱟᱱᱟᱜ ᱪᱮᱫ ᱨᱮᱦᱚᱸ ᱵᱟᱹᱧ ᱞᱟᱦᱟᱱᱛᱤ ᱫᱟᱲᱮᱭᱟᱜᱼᱟ ᱥᱮ ᱤᱧᱟᱹᱜ ᱱᱚᱰᱮ ᱞᱟᱦᱟᱱᱛᱤ ᱵᱟᱝ ᱦᱩᱭ ᱫᱟᱲᱮᱭᱟᱜᱼᱟ, ᱱᱚᱝᱠᱟᱱᱟᱜ ᱩᱭᱦᱟᱹᱨ ᱵᱷᱟᱵᱽᱱᱟ ᱫᱚ ᱢᱮᱱᱫᱚ ᱵᱟᱹᱲᱤᱡ ᱢᱚᱱᱮᱭᱟᱱ ᱩᱭᱦᱟᱹᱨ ᱵᱷᱟᱵᱽᱱᱟ ᱠᱟᱱᱟ᱾ ᱢᱮᱱᱫᱚ ᱱᱚᱰᱮ ᱡᱩᱫᱤ ᱵᱚᱱ ᱢᱮᱱᱟ ᱜᱩᱨᱩ ᱜᱚᱢᱠᱮᱭᱟᱜ ᱠᱟᱛᱷᱟ ᱞᱮᱠᱟᱛᱮ, ᱦᱮᱸ, ᱡᱮᱢᱚᱱ ᱢᱮᱱᱫᱟᱭ, ᱡᱟᱱᱟᱢ ᱫᱚᱨ ᱫᱚ ᱱᱤᱫᱷᱟᱹᱱ ᱨᱮᱦᱚᱸ ᱚᱱᱟ ᱛᱮᱜᱮ ᱦᱟᱸᱜ ᱦᱟᱨᱟᱣᱟᱢ, ᱥᱮ ᱚᱱᱟ ᱛᱮᱜᱮ ᱟᱢ ᱫᱚᱢ ᱢᱟᱨᱟᱝ ᱫᱟᱲᱮᱭᱟᱜᱼᱟ, ᱱᱚᱝᱠᱟᱱᱟᱜ ᱩᱭᱦᱟᱹᱨ ᱵᱷᱟᱵᱽᱱᱟ ᱟᱛᱮᱫ, ᱦᱮᱸ, ᱥᱟᱹᱜᱩᱱ ᱟᱠᱟᱱ ᱟᱢᱟᱜ ᱠᱷᱮᱨᱣᱟᱲ ᱨᱮ ᱡᱟᱱᱟᱢ᱾ ᱟᱢ ᱡᱟᱦᱟᱸ ᱨᱮᱜᱮᱢ ᱡᱟᱱᱟᱢ ᱠᱟᱱᱟ, ᱟᱢᱟᱜ ᱠᱟᱹᱢᱤ ᱛᱟᱞᱟᱭ ᱛᱮ ᱟᱢ ᱫᱚ ᱫᱤᱥᱚᱢ ᱨᱮᱱ ᱢᱟᱹᱱᱢᱤ ᱠᱚᱴᱷᱮᱱᱮᱢ ᱩᱯᱨᱩᱢ ᱫᱟᱲᱮᱭᱟᱜᱼᱟ ᱡᱮ ᱟᱢᱟᱜ ᱚᱠᱟ ᱡᱟᱹᱛᱤ ᱠᱟᱱᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱟᱢᱟᱜ ᱡᱟᱦᱟᱸ ᱠᱟᱹᱢᱤ ᱥᱮ ᱠᱚᱨᱢᱚ, ᱚᱱᱟ ᱛᱟᱞᱟ ᱛᱮᱜᱮ ᱟᱢ ᱫᱚ ᱫᱤᱥᱚᱢ ᱨᱮ ᱢᱟᱨᱟᱝᱚᱜᱼᱟ᱾ ᱨᱤᱰᱤᱢ ᱨᱤᱰᱤᱢ ᱛᱩᱢᱫᱟᱜ ᱴᱟᱢᱟᱠ ᱫᱷᱚᱨᱚᱢ ᱫᱷᱟᱲᱟᱢ ᱫᱷᱩᱲᱩᱢ ᱨᱟᱹᱥᱠᱟᱹ ᱜᱮ ᱪᱟᱯᱮ ᱚᱪᱚᱭ ᱢᱮ ᱡᱤᱣᱤ ᱡᱚᱱᱚᱢ ᱨᱮ᱾ ᱜᱩᱢᱩᱨ ᱜᱩᱢᱩᱨ ᱛᱟᱠᱮᱨ ᱚᱪᱚᱭ ᱢᱮ ᱠᱩᱫᱟᱹ ᱵᱟᱱᱟᱢ ᱨᱮ᱾ ᱱᱚᱣᱟ ᱢᱤᱫᱴᱟᱝ ᱡᱟᱦᱟᱸ ᱟᱵᱚᱣᱟᱜ ᱥᱚᱢᱟᱡᱽ ᱨᱮᱱᱟᱜ ᱞᱟᱭᱼᱞᱟᱠᱪᱟᱨ ᱟᱹᱨᱤᱪᱟᱹᱞᱤ ᱢᱮᱱᱟᱜ ᱟᱠᱟᱫᱟ, ᱦᱮᱸ, ᱛᱩᱢᱫᱟᱜ ᱴᱟᱢᱟᱠ ᱟᱛᱮ ᱮᱱᱮᱡ ᱥᱮᱨᱮᱧ ᱟᱵᱚᱣᱟᱜ ᱥᱟᱶᱛᱟ ᱨᱮᱱᱟᱜ ᱡᱟᱦᱟᱸ ᱢᱮᱱᱟᱜ ᱟᱠᱟᱫᱟ, ᱦᱮᱸ, ᱱᱚᱣᱟ ᱫᱚ ᱟᱵᱚ ᱠᱚ ᱫᱟᱨᱟᱭ ᱛᱮᱜᱮ ᱨᱩ ᱛᱟᱞᱟᱛᱮ, ᱦᱚᱲᱢᱚ ᱨᱮᱱᱟᱜ ᱦᱤᱞᱟᱹᱣ ᱛᱟᱞᱟᱛᱮ ᱨᱟᱹᱥᱠᱟᱹ ᱵᱚᱱ ᱥᱟᱰᱮᱨ ᱫᱟ, ᱟᱵᱚᱣᱟᱜ ᱡᱤᱣᱤ ᱢᱚᱱᱮ ᱚᱱᱛᱚᱨ ᱨᱮᱵᱚᱱ ᱞᱟᱲᱮᱡᱮᱫ ᱛᱟᱵᱚᱱᱟ᱾ ᱛᱚ ᱱᱚᱝᱠᱟᱱᱟᱜ ᱡᱟᱦᱟᱸ ᱞᱟᱠᱪᱟᱨ ᱢᱮᱱᱟᱜ ᱟᱠᱟᱫ ᱛᱟᱵᱚᱱᱟ, ᱱᱚᱣᱟ ᱞᱟᱠᱪᱟᱨ ᱟᱵᱚ ᱡᱤᱭᱟᱹᱲ ᱫᱚᱦᱚᱭ ᱨᱮ ᱥᱮ ᱱᱚᱣᱟ ᱞᱟᱠᱪᱟᱨ ᱟᱵᱚᱨᱮᱱ ᱯᱚᱝ ᱯᱚᱝᱲᱟ ᱥᱮ ᱛᱟᱭᱚᱢ ᱫᱟᱨᱟᱢ ᱨᱮᱱ ᱵᱤᱨᱟᱹᱫᱟᱹᱞᱤ ᱠᱚ ᱱᱚᱣᱟ ᱠᱚ ᱩᱫᱩᱜ ᱦᱚᱴᱚ ᱟᱠᱚ ᱦᱩᱭᱩᱜᱼᱟ᱾ ᱛᱚ ᱱᱚᱝᱠᱟᱱᱟᱜ ᱡᱩᱫᱤ ᱟᱵᱚ ᱵᱚᱱ ᱢᱚᱱᱮᱭᱟ ᱱᱚᱣᱟ ᱠᱚᱫᱚ ᱡᱤᱭᱟᱹᱲ ᱫᱚᱦᱚ ᱨᱮᱱᱟᱜ, ᱛᱚᱵᱮ ᱟᱵᱚ ᱡᱩᱫᱤ ᱵᱚᱱ ᱢᱚᱱᱮᱭᱟ ᱛᱚᱵᱮ ᱵᱚᱱ ᱡᱤᱭᱟᱹᱲ ᱫᱚᱦᱚ ᱫᱟᱲᱮᱭᱟᱜᱼᱟ, ᱟᱨ ᱵᱟᱝᱠᱷᱟᱱ ᱫᱤᱱ ᱫᱤᱱ ᱛᱮ ᱱᱚᱣᱟ ᱨᱮᱱᱟᱜ ᱡᱟᱦᱟᱸ ᱥᱤᱵᱤᱞ ᱥᱚᱲᱚᱢ ᱟᱫ ᱪᱟᱵᱟᱜᱼᱟ ᱟᱨ ᱱᱚᱣᱟ ᱫᱚ ᱵᱟᱹᱭ ᱵᱟᱹᱭ ᱛᱮ ᱦᱟᱹᱯᱤᱫ ᱪᱟᱞᱟᱜ ᱟᱠᱟᱫᱟ᱾ ᱠᱷᱮᱨᱣᱟᱲ ᱥᱤᱵᱤᱞ ᱥᱮᱨᱮᱧ, ᱥᱟᱱᱛᱟᱲ ᱥᱤᱵᱤᱞ ᱟᱲᱟᱝ, ᱡᱚᱨᱚ ᱚᱪᱚ ᱟᱠᱟᱱ ᱟᱣᱨᱟᱞ ᱯᱟᱨᱚᱢ ᱯᱟᱨᱛᱩᱞ ᱵᱟᱦᱮᱨ, ᱥᱤᱞᱠᱟᱹᱣ ᱩᱰᱩᱝᱚᱜ ᱠᱟᱱ ᱟᱛᱟᱝ ᱯᱮᱨᱮᱡ ᱟᱸᱡᱽᱞᱮ ᱥᱟᱰᱮᱨ᱾ ᱠᱷᱮᱨᱣᱟᱞ ᱨᱮᱱᱟᱜ ᱡᱟᱦᱟᱸ ᱥᱮᱨᱮᱧ ᱠᱚ ᱢᱮᱱᱟᱜ ᱟᱠᱟᱫᱟ, ᱟᱵᱚᱣᱟᱜ ᱞᱟᱠᱪᱟᱨ ᱨᱮᱱᱟᱜ ᱡᱟᱦᱟᱸ ᱮᱱᱮᱡ ᱥᱮᱨᱮᱧ ᱠᱚ ᱢᱮᱱᱟᱜ ᱟᱠᱟᱫᱟ, ᱞᱮᱫᱟᱭ, ᱟᱹᱰᱤ ᱜᱮ ᱥᱤᱵᱤᱞ ᱥᱚᱲᱚᱢᱟ᱾ ᱥᱟᱱᱛᱟᱲ ᱥᱤᱵᱤᱞ ᱟᱲᱟᱝ, ᱟᱵᱚᱣᱟᱜ ᱡᱟᱦᱟᱸ ᱨᱚᱲ ᱮᱴᱟᱜ ᱯᱟᱹᱨᱥᱤ ᱠᱷᱚᱱᱟᱜ ᱥᱮ ᱢᱮᱱᱫᱚ ᱟᱭᱳ ᱟᱲᱟᱝ ᱛᱮᱱᱟᱜ ᱡᱟᱦᱟᱸ ᱨᱚᱲ, ᱚᱱᱟ ᱫᱚ ᱟᱭᱳ ᱟᱲᱟᱝ ᱛᱮ ᱡᱟᱦᱟᱸ ᱨᱚᱲ ᱨᱮᱱᱟᱜ ᱨᱟᱹᱥᱠᱟᱹ ᱥᱮ ᱢᱚᱱᱮᱨᱮ ᱜᱚᱨᱚᱵᱽ ᱟᱴᱠᱟᱨᱚᱜᱼᱟ, ᱠᱤᱱᱛᱩ ᱮᱴᱟᱜ ᱯᱟᱹᱨᱥᱤ ᱛᱮ ᱚᱱᱠᱟ ᱨᱚᱲ ᱥᱮ ᱮᱱᱮᱡ ᱥᱮᱨᱮᱧ ᱨᱮ ᱨᱟᱹᱥᱠᱟᱹ ᱫᱚ ᱵᱟᱝ ᱟᱴᱠᱟᱨᱚᱜᱼᱟ᱾ ᱛᱚ ᱚᱱᱟᱛᱮ ᱱᱚᱰᱮ ᱞᱟᱹᱭ ᱫᱟᱭ, ᱱᱤᱡᱮᱨᱟᱜ ᱮᱱᱮᱡ ᱥᱮᱨᱮᱧ ᱨᱮ ᱢᱚᱱᱮ ᱵᱚᱲᱦᱮᱛᱟᱢ, ᱱᱤᱡᱮᱨᱟᱜ ᱟᱭᱳ ᱟᱲᱟᱝ ᱛᱮ ᱨᱚᱲ ᱨᱮ, ᱥᱮᱨᱮᱧ ᱨᱮ, ᱞᱟᱸᱫᱟ ᱨᱮ, ᱨᱟᱹᱥᱠᱟᱹ ᱨᱮ, ᱨᱟᱜ ᱨᱮ, ᱥᱟᱱᱟᱢᱟᱜ ᱛᱮ ᱟᱹᱰᱤ ᱢᱚᱡᱽ ᱟᱹᱭᱠᱟᱹᱜᱼᱟ᱾ ᱥᱮ ᱚᱱᱟᱜᱮ ᱛᱮ ᱧᱟᱢ ᱞᱮᱠᱷᱟᱱ ᱢᱚᱱᱮᱨᱮ ᱥᱟᱱᱛᱤ ᱥᱮ ᱨᱟᱹᱥᱠᱟᱹ ᱟᱴᱠᱟᱨᱚᱜᱼᱟ᱾ ᱟᱛᱟᱝ ᱢᱮᱥᱮ ᱟᱸᱡᱽᱞᱮ ᱯᱮᱨᱮᱡ ᱪᱤᱨᱤᱡ ᱵᱤᱨᱤᱡ ᱫᱷᱚᱱ, ᱟᱛᱟᱝ ᱢᱮᱥᱮ ᱜᱚᱪᱷᱟ ᱯᱮᱨᱮᱡ ᱦᱤᱨᱤᱡ ᱯᱟᱹᱥᱤᱨ ᱢᱚᱱ᱾ ᱟᱢᱟᱜ ᱜᱩᱛᱩ ᱜᱟᱞᱟᱝ ᱟᱲᱟᱝ ᱫᱤᱱᱜᱮ ᱠᱤᱲᱤᱡ ᱠᱟᱲᱟᱝ᱾ ᱛᱚ ᱱᱚᱣᱟ ᱦᱚᱸ ᱢᱩᱪᱟᱹᱫ ᱮᱱᱟ ᱵᱚᱱ ᱜᱟᱞᱢᱟᱨᱟᱣ ᱯᱳᱭᱞᱳ ᱨᱮᱜᱮ᱾ ᱛᱚ ᱟᱵᱚᱣᱟᱜ ᱢᱟᱹᱱᱢᱤ ᱢᱚᱱᱮ ᱥᱮ ᱟᱵᱚ ᱚᱠᱟ ᱡᱟᱹᱛᱤ ᱨᱮᱱ ᱢᱟᱹᱱᱢᱤ ᱠᱟᱱᱟ ᱵᱚᱱ, ᱟᱵᱚᱣᱟᱜ ᱡᱟᱦᱟᱸ, ᱛᱚ ᱱᱚᱣᱟ ᱫᱚ ᱥᱟᱱᱟᱢ ᱠᱚᱵᱚᱱ ᱵᱟᱰᱟᱭᱟ ᱡᱮ ᱯᱨᱚᱛᱮᱠᱴᱤ ᱡᱟᱹᱛᱤ ᱱᱚᱣᱟ ᱫᱷᱟᱹᱨᱛᱤ ᱨᱮ ᱛᱤᱱᱟᱹᱜ ᱡᱟᱹᱛᱤ ᱢᱮᱱᱟᱜ ᱟᱠᱟᱫ ᱠᱚ, ᱥᱟᱱᱟᱢ ᱡᱟᱹᱛᱤᱭᱟᱜ ᱜᱮ ᱡᱚᱛᱚ ᱟᱞᱟᱜᱽ ᱟᱞᱟᱜᱽ ᱯᱟᱹᱨᱥᱤ, ᱥᱮᱨᱣᱟ, ᱞᱟᱹᱭᱼᱞᱟᱠᱪᱟᱨ, ᱮᱱᱮᱡ ᱥᱮᱨᱮᱧ, ᱵᱚᱸᱜᱟ ᱵᱩᱨᱩ, ᱫᱮᱵᱟ ᱥᱮᱵᱟ, ᱥᱟᱱᱟᱢᱟᱜ ᱜᱮ ᱢᱮᱱᱟᱜ ᱟᱠᱟᱫᱟ᱾ ᱛᱚ ᱩᱱᱠᱩ ᱟᱠᱚᱣᱟᱜ ᱠᱚ ᱚᱱᱟ ᱠᱚ ᱡᱤᱭᱟᱹᱲ ᱫᱚᱦᱚ ᱟᱠᱟᱫ ᱞᱮᱠᱟᱛᱮ ᱫᱚᱦᱚ ᱫᱟᱲᱮ ᱟᱠᱟᱫ ᱛᱮ ᱩᱱᱠᱩ ᱟᱠᱚ ᱱᱤᱛ ᱦᱚᱸ ᱫᱷᱟᱹᱨᱛᱤ ᱨᱮ ᱢᱤᱫᱴᱟᱝ ᱩᱯᱨᱩᱢ ᱟᱛᱮᱫ ᱡᱤᱭᱟᱹᱲ ᱜᱮ ᱢᱮᱱᱟᱜ ᱟᱠᱟᱫ ᱠᱚᱣᱟ᱾ ᱟᱵᱚ ᱡᱩᱫᱤ ᱚᱱᱟ ᱠᱚ ᱥᱮ ᱩᱱᱠᱩ ᱡᱩᱫᱤ ᱚᱱᱟ ᱠᱚ ᱵᱟᱠᱚ ᱫᱚᱦᱚᱭᱟ, ᱛᱟᱦᱚᱞᱮ ᱠᱤᱱᱛᱩ ᱱᱚᱣᱟ ᱫᱷᱟᱹᱨᱛᱤ ᱠᱷᱚᱱᱟᱜ ᱵᱟᱹᱭ ᱵᱟᱹᱭᱛᱮ ᱩᱱᱠᱩ ᱦᱚᱸ ᱟᱫ ᱩᱛᱟᱹᱨᱚᱜ ᱦᱩᱭᱩᱜ ᱛᱟᱠᱚᱣᱟ᱾ ᱟᱠᱚᱣᱟᱜ ᱥᱟᱱᱟᱢᱟᱜ ᱡᱩᱫᱤ ᱠᱚ ᱦᱤᱲᱤᱧᱟ ᱥᱮᱠᱚ ᱟᱫᱟ ᱥᱮ ᱵᱮᱣᱦᱟᱨ ᱵᱟᱝ ᱠᱚ ᱵᱮᱣᱦᱟᱨᱟ, ᱦᱮᱸ, ᱛᱟᱦᱚᱞᱮ ᱠᱤᱱᱛᱩ ᱟᱠᱚ ᱢᱤᱫ ᱫᱤᱱ ᱦᱤᱞᱳᱜ ᱵᱟᱹᱭ ᱵᱟᱹᱭᱛᱮ ᱱᱚᱣᱟ ᱫᱷᱟᱹᱨᱛᱤ ᱠᱷᱚᱱ ᱫᱷᱩᱲᱤ ᱨᱮᱠᱚ ᱢᱮᱥᱟ ᱞᱚᱴᱚᱢᱚᱜᱼᱟ᱾ ᱛᱚ ᱱᱚᱣᱟ ᱨᱮᱱᱟᱜ ᱡᱟᱦᱟᱸᱭ ᱞᱟᱹᱭᱫᱟᱭ ᱡᱮ ᱥᱟᱱᱟᱢᱟᱜ ᱜᱮ ᱠᱤᱱᱛᱩ ᱟᱵᱚ ᱱᱚᱣᱟ ᱪᱮᱛᱟᱱ ᱜᱩᱨᱩᱛᱛᱚ ᱮᱢᱟᱜ ᱦᱩᱭᱩᱜ ᱛᱟᱵᱚᱱᱟ᱾ ᱪᱤᱨᱤᱡ ᱵᱤᱨᱤᱡ ᱫᱷᱚᱱ ᱢᱮᱱᱫᱚ ᱱᱚᱣᱟ ᱫᱷᱟᱹᱨᱛᱤ ᱨᱮ ᱥᱤᱥᱤᱨᱡᱚᱱᱮ ᱥᱤᱨᱡᱟᱹᱣ ᱟᱠᱟᱫᱟ ᱥᱟᱱᱟᱢ ᱡᱤᱱᱤᱥ ᱜᱮ ᱫᱚ ᱚᱠᱟ ᱡᱤᱱᱤᱥ ᱦᱚᱸ ᱡᱮ ᱵᱟᱝ ᱞᱟᱹᱠᱛᱤᱭᱟᱱᱟᱜ ᱠᱟᱱᱟ᱾ ᱦᱮᱸ, ᱜᱚᱴᱟ ᱜᱮ ᱥᱤᱨᱡᱚᱱᱤᱭᱟᱹ ᱫᱚ ᱫᱷᱚᱱ ᱫᱚᱭ ᱥᱤᱨᱤᱡᱽ ᱟᱠᱟᱫᱟ ᱱᱚᱣᱟ ᱫᱷᱟᱹᱨᱛᱤ ᱨᱮ᱾ ᱟᱨ ᱚᱱᱟ ᱫᱷᱟᱹᱨᱛᱤ ᱨᱮᱱᱟᱜ ᱚᱱᱟ ᱡᱤᱱᱤᱥ ᱠᱚᱨᱮᱱᱟᱜ ᱵᱮᱣᱦᱟᱨ ᱵᱟᱰᱟᱭ ᱞᱮᱠᱷᱟᱱ ᱥᱟᱱᱟᱢᱟᱜ ᱜᱮ ᱫᱷᱚᱱ ᱢᱮᱱᱛᱮ ᱥᱮ ᱫᱟᱢᱟᱱᱟᱱᱟᱜ ᱡᱤᱱᱤᱥ ᱢᱮᱱᱛᱮᱢ ᱪᱤᱠᱟᱹ ᱫᱟᱲᱮᱭᱟᱜᱼᱟ, ᱵᱮᱣᱦᱟᱨ ᱫᱟᱲᱮᱭᱟᱜᱼᱟ, ᱥᱮ ᱚᱱᱟ ᱨᱮᱱᱟᱜ ᱜᱩᱱᱮᱢ ᱵᱟᱰᱟᱭ ᱠᱷᱟᱱ ᱟᱢᱟᱜ ᱠᱟᱹᱢᱤ ᱨᱮ ᱞᱟᱜᱟᱣ ᱫᱟᱲᱮᱭᱟᱜᱼᱟ ᱥᱮ ᱟᱢᱟᱜ ᱡᱤᱭᱚᱱ ᱨᱮ ᱜᱚᱲᱚ ᱥᱚᱯᱚᱦᱚᱫ ᱮ ᱮᱢ ᱫᱟᱲᱮᱭᱟᱢᱟ᱾ ᱱᱚᱝᱠᱟᱱᱟᱜ ᱠᱟᱛᱷᱟ ᱜᱮ ᱱᱚᱣᱟ ᱚᱱᱚᱬᱦᱮ ᱛᱟᱞᱟᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ᱾ ᱢᱟ ᱮᱱᱠᱷᱟᱱ ᱱᱚᱝᱠᱟ ᱜᱮ ᱥᱮ ᱱᱤᱛ ᱫᱷᱟᱹᱨᱤᱡ ᱫᱚ ᱱᱚᱣᱟ ᱨᱮᱱᱟᱜ ᱡᱟᱦᱟᱸ ᱥᱟᱨ ᱠᱟᱛᱷᱟ ᱱᱚᱰᱮ ᱜᱤᱧ ᱢᱩᱪᱟᱹᱫ ᱮᱫᱟ ᱜᱟᱞᱢᱟᱨᱟᱣ᱾ ᱟᱨᱚ ᱛᱟᱭᱚᱢ ᱫᱟᱨᱟᱢ ᱮᱴᱟᱜ ᱵᱷᱤᱰᱤᱭᱳ ᱨᱮᱵᱚᱱ ᱜᱟᱯᱟᱞᱢᱟᱨᱟᱣᱟ᱾